ᱦᱚᱲ ᱧᱩᱛᱩᱢ ᱫᱚ ᱟᱞᱚᱢ ᱥᱟᱹᱜᱟᱹᱭ ᱦᱟᱛᱟᱲᱟ᱾ ᱦᱳᱭ, ᱢᱟ᱾ ᱥᱟᱹᱜᱟᱹᱭ ᱦᱟᱛᱟᱲ᱾ ᱟᱢ ᱫᱚ ᱟᱞᱮ ᱵᱟᱹᱵᱩ ᱥᱟᱞᱟᱜ ᱜᱮ ᱪᱟᱞᱟᱜ ᱵᱤᱱ ᱡᱟᱦᱟᱸ ᱥᱮᱫ, ᱮᱠᱞᱟ ᱛᱚᱠᱞᱟ ᱫᱚ ᱟᱞᱚᱢ ᱫᱟᱬᱟᱱᱟ᱾ ᱫᱚᱯᱚᱴᱮ ᱠᱟᱛᱮ ᱜᱮ, ᱵᱟᱝᱠᱷᱟᱱ ᱵᱟᱢ ᱰᱚᱰᱮ ᱜᱚᱫ ᱨᱮᱦᱚᱸ ᱮᱜᱳ ᱦᱟᱱᱛᱮ ᱱᱟᱛᱮᱧ ᱥᱮᱱ ᱜᱚᱫᱚᱜᱼᱟ᱾ ᱦᱳᱭ ᱛᱚᱵᱮ, ᱤᱱᱟᱹᱜ ᱢᱟ ᱱᱟᱦᱟᱜ ᱠᱚᱭᱯᱷᱚᱛ ᱮ ᱮᱢᱟᱢ ᱫᱚ᱾ ᱚᱱᱠᱟᱛᱮ ᱟᱢ ᱦᱚᱸ ᱟᱹᱛᱷᱟᱹᱲᱤ ᱫᱚ ᱟᱞᱚᱢ ᱫᱟᱬᱟᱱᱟ᱾ ᱱᱟᱥᱮᱱᱟᱜ ᱱᱩᱭ ᱴᱷᱮᱱ ᱠᱷᱚᱱ ᱫᱚ ᱚᱰᱟᱨ ᱫᱚ ᱱᱟᱦᱟᱜ ᱧᱟᱢ ᱧᱚᱜ ᱠᱟᱛᱮ ᱜᱮ ᱪᱟᱞᱟᱜ ᱢᱮ᱾ ᱜᱟᱰᱟ ᱩᱢ ᱠᱚᱵᱤᱱ ᱪᱟᱞᱟᱜ ᱠᱷᱟᱱ ᱫᱚ ᱟᱨ ᱜᱟᱹᱲᱤ ᱠᱚ ᱤᱫᱤ ᱛᱚᱨᱟᱭ ᱵᱤᱱ, ᱦᱟᱹᱠᱩ ᱠᱚ ᱜᱟᱹᱲᱤ ᱛᱚᱨᱟ ᱠᱚᱵᱤᱱ᱾ ᱟᱨ ᱵᱩᱨᱩ ᱦᱚᱨᱟᱢ ᱪᱟᱞᱟᱜ ᱠᱷᱟᱱ ᱫᱚ, ᱮᱜᱳ ᱤᱧ ᱫᱚ ᱵᱩᱨᱩ ᱩᱢᱩᱞᱤᱧ ᱪᱟᱞᱟᱜ ᱠᱟᱱᱟ, ᱵᱟᱝᱠᱷᱟᱱ ᱫᱚ ᱜᱟᱛᱮ ᱥᱟᱞᱟᱜ ᱢᱟ ᱟᱹᱰᱤ ᱜᱟᱱ ᱦᱟᱱᱛᱮ ᱱᱟᱛᱮ ᱦᱚᱸᱢ ᱫᱟᱬᱟ ᱵᱟᱲᱟ ᱜᱚᱫ ᱜᱮᱭᱟ, ᱦᱟᱱᱛᱮ ᱱᱟᱛᱮᱧ ᱪᱟᱞᱟᱜ ᱠᱟᱱᱟ᱾ ᱠᱟᱹᱴᱤᱡ ᱱᱟᱥᱮᱱᱟᱜ ᱛᱚᱞᱟᱥ ᱧᱚᱜ ᱠᱟᱛᱮ ᱜᱮ ᱪᱟᱞᱟᱜ ᱵᱤᱱ᱾ ᱟᱫᱚ ᱱᱚᱣᱟ ᱠᱚᱜᱮ ᱟᱞᱚᱵᱤᱱ ᱦᱤᱲᱤᱧᱟ᱾ ᱦᱮᱸ? ᱛᱤᱨᱤᱞ ᱠᱚ ᱛᱟᱨᱚᱵ ᱠᱚᱵᱤᱱ ᱧᱟᱢᱟ, ᱚᱱᱟ ᱠᱚᱜᱮ ᱢᱮᱛᱟᱭ ᱢᱮ᱾ ᱛᱤᱨᱤᱞ ᱠᱚ ᱛᱟᱨᱚᱵ ᱠᱚ ᱧᱟᱢᱟ, ᱛᱤᱨᱤᱞ ᱠᱚ ᱛᱟᱨᱚᱵ ᱠᱚᱦᱚᱸ ᱵᱤᱱ ᱧᱟᱢᱟ, ᱚᱱᱟ ᱠᱚ ᱮᱠᱞᱟ ᱫᱚ ᱟᱞᱚᱢ ᱡᱚᱢᱟ᱾ ᱟᱹᱜᱩ ᱛᱚᱨᱟ ᱵᱤᱱ, ᱜᱚᱪᱷᱟ ᱟᱠᱟᱫ ᱵᱤᱱ ᱵᱟᱲᱟᱭ᱾ ᱡᱚᱢ ᱥᱟᱱᱟ ᱵᱤᱱ ᱠᱷᱟᱱ ᱜᱮᱨ ᱠᱟᱛᱮ ᱠᱟᱛᱷᱟ ᱟᱸᱡᱚᱢᱟ᱾ ᱦᱳᱭ, ᱡᱚᱢ ᱥᱟᱱᱟ ᱵᱤᱱ ᱠᱷᱟᱱ᱾ ᱦᱳᱭ, ᱟᱨ ᱡᱩᱫᱤ ᱥᱠᱩᱞ ᱠᱚᱢ ᱪᱟᱞᱟᱜᱼᱟ, ᱵᱟᱹᱦᱩ ᱤᱫᱤ ᱛᱚᱨᱟᱭᱮᱢ ᱜᱮ, ᱵᱟᱱᱟ ᱦᱚᱲ ᱛᱮ ᱚᱞ ᱯᱮ᱾ ᱟᱪᱪᱷᱟ, ᱟᱢ ᱨᱩᱣᱟᱹ ᱦᱟᱹᱥᱩᱜᱼᱟ᱾ ᱤᱧᱟᱹᱜ ᱛᱷᱤᱞᱤᱱ ᱯᱤᱥ ᱤᱧ ᱫᱚ ᱵᱟᱯᱮ ᱩᱭᱦᱟᱹᱨ ᱟᱠᱟᱫ᱾ ᱵᱟᱫᱟᱢ ᱛᱮ ᱟᱯᱮ ᱠᱤᱱ ᱡᱚᱢᱟ, ᱵᱟᱫᱟᱢ? ᱟᱪᱪᱷᱟ, ᱵᱟᱹᱵᱩ᱾ ᱟᱯᱮᱭᱟᱜ ᱫᱚ ᱵᱟᱭ ᱥᱮᱴᱮᱨ ᱟᱠᱟᱱ, ᱱᱚᱜᱼᱚᱭ ᱢᱟ ᱤᱥᱤᱱ ᱵᱤᱞᱤ ᱡᱚᱢ ᱠᱚᱢᱟ, ᱪᱟ ᱧᱩ ᱠᱚᱢᱟ, ᱚᱱᱟ ᱵᱟᱭ ᱞᱟᱹᱭ ᱠᱚᱢᱟ᱾ ᱢᱟ, ᱚᱸᱰᱮ ᱟᱢ ᱵᱟᱢ ᱯᱩᱨᱟᱹᱣᱮᱫ ᱜᱟᱞᱢᱟᱨᱟᱣ ᱜᱮ᱾ ᱨᱩᱣᱟᱹ ᱦᱟᱹᱥᱩ ᱠᱚ ᱚᱱᱟ᱾ ᱟᱪᱪᱷᱟ, ᱵᱟᱹᱵᱩ, ᱵᱟᱹᱦᱩ ᱨᱩᱣᱟᱹ, ᱵᱟᱝᱠᱷᱟᱱ ᱟᱢᱮᱢ ᱨᱩᱣᱟᱹᱜ᱾ ᱵᱟᱹᱦᱩ ᱫᱚᱭ ᱨᱩᱣᱟᱹᱜ ᱠᱷᱟᱱ ᱫᱚ, ᱚᱱᱟ ᱛᱚᱠᱛᱟᱥᱤᱱ ᱪᱟᱹᱯᱩ ᱴᱷᱤᱠ ᱠᱟᱛᱮ ᱦᱟᱱᱟ ᱮᱸᱰᱤ ᱨᱮ ᱥᱚᱥᱚᱭᱟ᱾ ᱠᱩᱠᱩᱲᱟ ᱨᱟᱱ ᱠᱟᱱᱟ ᱱᱚᱣᱟ ᱫᱚ᱾ ᱚᱱᱟ ᱮᱸᱰᱤ ᱨᱮ ᱭᱟ, ᱚᱡᱷᱟ ᱢᱮᱱᱟᱜ ᱠᱚᱣᱟ, ᱟᱯᱮ ᱫᱚ ᱞᱟᱸᱫᱟᱭ ᱫᱚᱯᱮ ᱟᱯᱮ ᱢᱟ᱾ ᱵᱚᱦᱚᱜ ᱦᱟᱹᱥᱩ ᱠᱚ ᱪᱟᱵᱟᱜ ᱛᱟᱭᱟ᱾ ᱟᱨ ᱞᱟᱡ ᱠᱚ ᱦᱟᱹᱥᱩᱭᱮ ᱠᱷᱟᱱ ᱫᱚ ᱦᱟᱱᱟ ᱜᱩᱣᱟᱹ ᱠᱚ ᱪᱷᱟᱞ ᱟᱹᱜᱩ ᱠᱟᱛᱮ ᱪᱩᱨᱢᱟᱨ ᱛᱚᱵᱮ ᱢᱚᱪᱟ ᱥᱮᱫ᱾ ᱟᱨ ᱯᱚᱨᱚᱵᱽ ᱨᱚ᱾ ᱟᱫᱚ ᱚᱱᱟ ᱦᱚᱸᱯᱮ ᱧᱮᱞ ᱟᱠᱟᱫ ᱪᱮ ᱵᱟᱝᱟ? ᱦᱩᱣᱟᱹ ᱦᱚᱸᱠᱚ ᱪᱷᱟᱞ ᱪᱮᱫ ᱞᱮᱠᱟᱱᱟ? ᱧᱮᱞ ᱟᱠᱟᱫ, ᱵᱟᱵᱟ ᱧᱮᱞ ᱟᱠᱟᱫ ᱠᱷᱟᱱ ᱜᱮ᱾ ᱯᱚᱨᱚᱵᱽ ᱨᱚ ᱠᱚ ᱧᱮᱞ ᱟᱠᱟᱫ? ᱯᱚᱨᱚᱵᱽ ᱨᱚ ᱠᱚ ᱧᱮᱞ ᱟᱠᱟᱫ᱾ ᱟᱫᱚ ᱱᱚᱰᱮ ᱛᱚᱵᱮ ᱱᱮᱰᱮ ᱜᱮ ᱜᱟᱞᱢᱟᱨᱟᱣ ᱠᱚᱫᱚ ᱢᱩᱪᱟᱹᱫ ᱤᱫᱤᱜ ᱠᱟᱱᱟ᱾ ᱟᱫᱚ ᱵᱟᱹᱦᱩ ᱠᱚᱠᱚ ᱚᱠᱟ ᱵᱟᱲᱟᱭᱮᱱᱟ, ᱱᱤᱛᱚᱜ ᱞᱚᱞᱚ ᱫᱟᱜ ᱠᱚᱠᱚ ᱞᱚᱞᱚ ᱟᱠᱟᱫ ᱪᱮ ᱵᱟᱝᱟ, ᱱᱤᱛᱚᱜ ᱢᱟᱹᱡᱷᱤ ᱠᱚ ᱠᱩᱞᱤ ᱧᱚᱜᱮ ᱵᱤᱱ ᱟᱨ ᱤᱭᱟᱹ ᱠᱚ᱾ ᱵᱟᱵᱟ ᱧᱩᱛᱩᱢ ᱠᱚ᱾ ᱢᱟ, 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 ᱟᱫᱚ ᱱᱤᱛᱚᱜ ᱟᱞᱮ ᱫᱚ ᱜᱟᱞᱢᱟᱨᱟᱣ ᱫᱚ ᱢᱩᱪᱟᱹᱫ ᱠᱮᱜᱼᱟ᱾ ᱢᱟᱹᱡᱷᱤ ᱠᱚ ᱵᱟᱵᱟ ᱠᱚᱣᱟᱜ ᱧᱩᱛᱩᱢ ᱵᱟᱢ ᱠᱩᱞᱤ ᱧᱚᱜᱮ ᱠᱟᱱ ᱫᱚ᱾ ᱟᱪᱪᱷᱟ, ᱵᱟᱹᱦᱩ ᱵᱚᱱ ᱠᱩᱞᱤᱭᱟ ᱚᱱᱟ᱾ ᱚᱱᱟ ᱵᱟᱹᱦᱩ ᱜᱮ ᱵᱟᱠᱷᱟᱱ ᱟᱨ ᱚᱠᱚᱭᱮᱢ ᱠᱩᱞᱤᱭᱮᱭᱟ, ᱩᱱᱤ ᱞᱟᱹᱭ ᱫᱟᱲᱮᱭᱟᱜᱼᱟ᱾ ᱵᱟᱦᱟᱜᱟ ᱢᱟᱹᱡᱷᱤ ᱫᱚ ᱪᱮᱫ ᱧᱩᱛᱩᱢ? ᱵᱟᱢ ᱞᱟᱹᱭ ᱫᱟᱲᱮᱭᱟᱜᱼᱟ? ᱟᱪᱪᱷᱟ, ᱴᱷᱤᱠ ᱜᱮᱭᱟ᱾ ᱵᱟᱵᱟ ᱧᱩᱛᱩᱢ? ᱵᱟᱵᱟ ᱧᱩᱛᱩᱢ? ᱥᱩᱨᱟᱢ ᱥᱚᱨᱮᱱ᱾ ᱢᱟᱹᱡᱷᱤ ᱫᱚ ᱱᱟᱦᱟᱜ ᱵᱚᱱ ᱧᱟᱢ ᱫᱟᱲᱮᱭᱟᱭ ᱜᱮᱭᱟ᱾ ᱢᱟᱹᱡᱷᱤ ᱫᱚ ᱵᱚᱱ ᱧᱟᱢ ᱫᱟᱲᱮᱭᱟᱭ ᱜᱮᱭᱟ᱾ ᱟᱫᱚ ᱮᱱᱟᱝ ᱠᱷᱚᱱ ᱚᱱᱟ ᱠᱚ ᱢᱮᱛᱟᱢ ᱠᱟᱱᱟ, ᱨᱮᱰᱤ ᱠᱟᱱᱟᱢ ᱞᱟᱹᱭ᱾ ᱥᱤᱨᱤᱭᱟᱞ ᱞᱟᱜᱟᱣ ᱯᱮ ᱫᱩᱨ ᱫᱩᱨ᱾ ᱛᱤᱱᱟᱹᱜ ᱠᱷᱟᱱ ᱜᱟᱱᱚᱜᱼᱟ, ᱚᱱᱟ ᱠᱤᱱ ᱜᱟᱞᱢᱟᱨᱟᱣ ᱜᱚᱫᱮᱜᱼᱟ᱾ ᱢᱟ ᱭᱟ, ᱚᱠᱟ ᱰᱷᱚᱲᱟ ᱠᱷᱚᱱᱮ ᱦᱮᱡ ᱮᱱᱟ ᱱᱩᱭ ᱫᱚ? ᱫᱚᱨᱭᱟ ᱨᱤᱱᱤᱡ ᱩᱛᱟᱹᱨ ᱠᱟᱱᱟᱭ᱾ ᱟᱹᱰᱤ ᱢᱟᱨᱟᱝ ᱠᱟᱴᱠᱚᱢ ᱭᱟ, ᱱᱩᱭ ᱢᱟ ᱵᱩᱲᱦᱤ ᱠᱟᱴᱠᱚᱢ᱾ ᱩᱱᱤ ᱡᱮ ᱰᱟᱴᱚᱢ ᱠᱮᱫ ᱠᱤᱱ᱾ ᱱᱚᱰᱮ ᱦᱚᱸ ᱛᱟᱦᱮᱱ ᱠᱚ ᱠᱷᱟᱱ᱾ ᱱᱩᱭ ᱫᱚ ᱨᱟᱸᱜᱟᱲ ᱠᱟᱱ ᱜᱮᱭᱟ, ᱰᱷᱮᱨ ᱨᱟᱸᱜᱟᱲ ᱠᱟᱱ ᱜᱮᱭᱟ ᱱᱩᱭ ᱫᱚ᱾ ᱨᱟᱹᱜᱤ ᱴᱷᱤᱠ ᱠᱟᱛᱮ ᱠᱤᱱ ᱦᱤᱡᱩᱜ ᱠᱟᱱᱟ᱾ ᱮᱠᱫᱚᱢ ᱦᱮᱨ ᱢᱮᱫᱟᱜ ᱯᱩᱪᱩᱡᱚᱜ ᱠᱟᱱᱟ᱾ ᱦᱮᱨ ᱢᱮᱫᱟᱜ ᱯᱩᱪᱩᱡ᱾ ᱩᱠᱩᱨ ᱛᱚᱢ ᱛᱤᱱᱟᱹᱜ ᱮᱢ ᱯᱷᱳᱴᱳ ᱠᱮᱫ? ᱵᱟᱵᱟ, ᱩᱰᱤ ᱜᱟᱱ᱾ ᱡᱚᱛᱚᱣᱟᱜ ᱦᱩᱭᱩᱜᱼᱟ᱾ ᱡᱚᱛᱚᱣᱟᱜ ᱦᱩᱭᱩᱜᱼᱟ᱾ ᱱᱤᱭᱟᱹ ᱜᱮ ᱥᱟᱝᱠᱷᱟ ᱠᱚ, ᱯᱟᱹᱭᱬᱤ ᱠᱚ ᱡᱚᱛᱚᱣᱟᱜ ᱦᱩᱭᱩᱜᱼᱟ᱾ ᱟᱹᱨᱩ ᱟᱹᱨᱩᱵ ᱦᱩᱭ ᱠᱟᱱᱟ᱾ ᱦᱮᱸ? ᱩᱱᱤ ᱦᱚᱸ ᱱᱟᱜ, ᱩᱱᱤ ᱦᱚᱸ᱾ ᱠᱟᱞᱟ ᱟᱡ ᱦᱚᱸ ᱵᱟᱲᱟᱭ᱾ ᱵᱟᱲᱟᱭ ᱜᱮᱭᱟᱭ, ᱵᱟᱝ ᱵᱟᱲᱟᱭ ᱠᱚᱫᱚ ᱵᱟᱝ᱾ ᱠᱟᱞᱟ? ᱠᱟᱞᱟ ᱪᱮᱫ ᱵᱟᱲᱟᱭ? ᱡᱚᱛᱚ ᱟᱵᱚ ᱵᱚᱱ ᱠᱷᱮᱞᱳᱜᱼᱟ᱾ ᱟᱹᱵᱤᱱ ᱯᱮᱲᱟ ᱥᱟᱞᱟᱜ ᱤᱧ ᱡᱚᱴᱟᱣ ᱠᱮᱫ ᱵᱤᱱᱟ᱾ ᱦᱟᱲᱟᱢ ᱦᱚᱲ ᱜᱮᱠᱚ ᱪᱟᱞᱟᱜᱼᱟ᱾ ᱦᱟᱲᱟᱢ ᱦᱚᱲ ᱠᱚ ᱪᱟᱞᱟᱜᱼᱟ᱾ ᱪᱟᱞᱟᱣ ᱜᱚᱫᱚᱜ ᱵᱤᱱ ᱢᱤᱫ ᱦᱚᱲ ᱠᱟᱱᱟ ᱵᱤᱱ ᱚᱱᱠᱟ ᱜᱟᱹᱰᱤ ᱠᱚ ᱧᱟᱢ ᱥᱮᱛᱟᱜ ᱨᱮ ᱪᱟᱞᱟᱜ ᱵᱤᱱ ᱥᱮ᱾ ᱥᱮᱛᱟᱜ ᱨᱮᱜᱮ᱾ ᱟᱹᱵᱤᱱ ᱜᱟᱹᱰᱤ ᱠᱚ ᱢᱮᱱᱟᱜᱼᱟ, ᱜᱟᱹᱰᱤ ᱠᱚ ᱫᱚᱲᱚᱢ ᱴᱷᱤᱠ ᱟᱠᱟᱱᱟ, ᱟᱹᱵᱤᱱ ᱪᱟᱞᱟᱜ ᱨᱮᱭᱟᱜ ᱜᱮ ᱵᱮᱜᱚᱨ᱾ ᱛᱤᱱ ᱡᱚᱠᱷᱟ ᱵᱤᱱ ᱪᱟᱞᱟᱜᱼᱟ? ᱦᱤᱡᱩᱜ ᱢᱮ᱾ ᱟᱨ ᱛᱤᱦᱤᱧ ᱦᱟᱸᱜ ᱱᱚᱣᱟ ᱥᱚᱢᱚᱭ ᱮᱢ ᱧᱟᱢᱟ ᱥᱟᱨ᱾ ᱤᱧ ᱫᱚ ᱵᱟᱭ ᱧᱟᱢᱚᱜᱼᱟ᱾ ᱵᱟᱭ ᱧᱟᱢᱚᱜᱼᱟ᱾ ᱡᱟᱛᱨᱟ ᱨᱮ ᱩᱱ ᱡᱚᱠᱷᱟᱡ ᱪᱮᱫᱟᱜ ᱠᱟᱴᱠᱚᱢ? ᱚᱱᱟ ᱥᱟᱹᱨᱤ ᱥᱚᱢᱚᱭ ᱥᱮᱴᱮᱨᱚᱜ ᱛᱮ ᱟᱹᱰᱤ ᱫᱤᱱ ᱞᱟᱜᱟᱜᱼᱟ᱾ ᱢᱚᱱᱛᱨᱤ ᱯᱨᱚᱫᱷᱟᱱ᱾ ᱜᱟᱯᱟ ᱠᱚᱫᱚ ᱜᱟᱹᱰᱤ ᱛᱮᱢ ᱪᱟᱞᱟᱜ ᱫᱚ ᱪᱮᱫ ᱱᱟᱦᱟᱜ? ᱫᱮᱥᱤ ᱯᱟᱹᱨᱣᱟᱹ᱾ ᱚᱱᱛᱮ ᱨᱮ ᱫᱮᱥᱤ ᱯᱟᱹᱨᱣᱟᱹ ᱞᱟᱞᱮ ᱪᱟᱯᱮ ᱵᱟᱢ ᱴᱷᱤᱠᱟᱹ ᱫᱟᱲᱮᱭᱟᱜᱼᱟ᱾ ᱱᱚᱰᱮ ᱢᱟᱠᱚ ᱮᱢᱟ ᱵᱤᱱ ᱠᱟᱱ ᱫᱚ, ᱚᱱᱟ ᱢᱟ ᱡᱮᱛᱮᱭᱟᱜ ᱜᱮ᱾ ᱪᱮᱫ ᱦᱟᱸᱜ ᱫᱚ ᱵᱟᱠᱚ ᱮᱢᱟ ᱵᱤᱱ ᱠᱟᱱ? ᱦᱳᱭᱟ, ᱵᱟᱝᱠᱷᱟᱱ ᱵᱮᱨᱮᱞ ᱫᱟᱜ ᱨᱮᱦᱚᱸ ᱧᱩ ᱫᱟᱲᱮᱭᱟᱜᱼᱟ᱾ ᱟᱨᱮ, ᱱᱩᱭ ᱦᱚᱸ ᱱᱟᱜ ᱪᱟᱞᱟᱜ ᱫᱚ ᱚᱸᱰᱮ ᱜᱮ᱾ ᱤᱧ ᱜᱚᱲᱚ ᱟᱹᱵᱤᱱ ᱫᱚ᱾ ᱤᱧ ᱜᱚᱲᱚ ᱟᱹᱵᱤᱱ᱾ ᱞᱟᱹᱭ ᱛᱤᱧ ᱜᱚᱲᱚ ᱟᱹᱵᱤᱱ, ᱢᱟᱹᱡᱷᱤ ᱚᱲᱟᱜ ᱤᱧ ᱟᱹᱵᱤᱱ᱾ ᱵᱟᱝᱟ, ᱟᱢ ᱫᱚ ᱦᱟᱸᱜ ᱚᱱᱛᱮ ᱜᱚᱲᱚ ᱟᱹᱠᱤᱱ ᱢᱮ, ᱵᱷᱟᱹᱴᱤ ᱠᱚ ᱩᱫᱩᱜ ᱟᱹᱠᱤᱱ ᱢᱮ, ᱱᱚᱣᱟ ᱠᱚᱨᱮ ᱧᱟᱢᱚᱜᱼᱟ᱾ ᱢᱟᱹᱛᱷᱩᱨᱟ ᱵᱷᱟᱹᱴᱤ ᱵᱟᱠᱷᱟᱱ ᱢᱟ ᱤᱧ ᱫᱮᱠᱷᱟᱣ ᱟᱹᱵᱤᱱᱟ᱾ ᱟᱞᱚᱵᱤᱱ ᱚᱱᱠᱟ ᱪᱟᱞᱟᱜᱼᱟ᱾ ᱪᱟᱞᱟᱜ ᱟᱹᱠᱤᱱ᱾ ᱜᱟᱯᱟ ᱟᱬᱜᱟᱛ ᱨᱮ ᱪᱟᱞᱟᱜ ᱵᱤᱱ, ᱤᱱᱟᱹ ᱛᱮᱜᱮ᱾ ᱵᱟᱹᱞᱤᱧ ᱩᱱᱟᱹᱜ ᱪᱟᱞᱟᱜᱼᱟ᱾ ᱯᱚᱴᱚᱢ ᱜᱟᱹᱰᱤ ᱦᱚᱸᱭ ᱮᱢᱚᱜ ᱠᱟᱱ ᱜᱮᱭᱟ᱾ ᱟᱹᱵᱤᱱ ᱠᱩᱫᱟᱹᱣ ᱫᱟᱲᱮᱭᱟᱜ ᱠᱷᱟᱱ ᱵᱤᱱ ᱯᱚᱴᱚᱢ ᱜᱟᱹᱰᱤ ᱦᱚᱸᱭ ᱤᱫᱤ ᱵᱤᱱᱟ᱾ ᱦᱮᱸ? ᱟᱨᱦᱚᱸ VIP ᱠᱚ ᱵᱩᱡᱷᱟᱹᱣᱟ᱾ ᱡᱟᱦᱟᱸ ᱢᱮᱱᱟᱜᱼᱟ᱾ ᱥᱚᱠᱛᱚ᱾ ᱚᱞ ᱫᱚ ᱵᱟᱝᱜᱮ, ᱦᱮᱵᱮᱭᱮᱯᱮ, ᱦᱮᱵᱮᱭᱮᱯᱮ, ᱢᱟᱥᱮ ᱢᱟᱭᱟ, ᱢᱟᱭᱟ, ᱦᱮᱵᱮᱭᱮᱢ᱾ ᱛᱮᱦᱮᱧ ᱫᱚ ᱵᱟᱭ ᱦᱮᱵᱮᱭᱟ, ᱦᱟᱯᱮ ᱟᱨ ᱢᱤᱫ ᱫᱤᱱ᱾ ᱚᱱᱠᱟᱱᱟᱜ ᱜᱟᱞᱢᱟᱨᱟᱣ ᱫᱚ ᱟᱫᱚ ᱱᱩᱠᱩ ᱫᱚ ᱚᱱᱟ ᱵᱟᱨ ᱯᱟᱦᱴᱟ ᱠᱚ ᱢᱮᱥᱟᱜᱼᱟ᱾ ᱱᱩᱭ ᱫᱚ ᱦᱟᱱᱛᱮ ᱪᱟᱪᱚ ᱥᱟᱵ ᱠᱟᱛᱮ ᱦᱟᱱᱛᱮ ᱩᱛᱩᱜ ᱠᱟᱱᱟ᱾ ᱚᱸᱰᱮ ᱛᱟᱞᱟᱨᱮ ᱤᱭᱟᱹ ᱟᱠᱟᱱᱟ, ᱢᱟᱹᱡᱷᱤ ᱫᱚ᱾ ᱡᱚᱛᱚ ᱜᱮ ᱤᱭᱟᱹ ᱟᱠᱚ ᱛᱚ᱾ ᱚᱱᱟ ᱠᱚ ᱡᱟᱦᱟᱸ ᱜᱮ᱾ ᱛᱮᱦᱮᱧ ᱫᱚ ᱡᱚᱛᱚ ᱜᱮ᱾ ᱪᱮᱫ ᱞᱮᱠᱟ ᱰᱚᱵᱚᱜ? ᱟᱹᱵᱤᱱ ᱵᱤᱱ ᱟᱹᱭᱩᱨ ᱠᱚ ᱥᱮᱱ ᱫᱚ᱾ ᱟᱹᱵᱤᱱ ᱢᱤᱫ ᱦᱚᱲ ᱦᱩᱱᱟᱹᱝ ᱟᱹᱭᱩᱨ ᱠᱚᱣᱟ ᱦᱩᱱᱟᱹᱝ᱾ ᱟᱢ ᱚᱱᱟᱢ ᱟᱹᱭᱩᱨ ᱠᱚᱣᱟ, ᱚᱠᱟᱴᱟᱜ ᱞᱟᱹᱭ ᱟᱠᱚᱣᱟ? ᱱᱚᱛᱮ ᱠᱷᱚᱱ ᱡᱚᱦᱟᱨ ᱢᱮ᱾ ᱱᱚᱛᱮ ᱠᱷᱚᱱ, ᱱᱚᱛᱮ ᱠᱷᱚᱱ ᱟᱹᱭᱩᱨ ᱠᱟᱛᱮ ᱞᱟᱹᱭ ᱟᱠᱚ᱾ ᱦᱮᱸ, ᱵᱟᱹᱦᱩ ᱜᱮ᱾ ᱟᱡ ᱢᱟ ᱯᱟᱹᱪᱷᱞᱟᱹ ᱠᱟᱱ, ᱪᱮᱫ ᱠᱚ ᱱᱚᱰᱮ? ᱦᱟᱱᱛᱮ ᱡᱚᱦᱟᱨ ᱢᱮ᱾ ᱯᱟᱹᱪᱷᱞᱟᱹ ᱠᱟᱱᱟᱢ ᱟᱢ ᱫᱚ᱾ ᱟᱢ ᱜᱮᱛᱚ ᱢᱟᱲᱟᱝ ᱤᱡ ᱟᱹᱭᱩᱨᱤᱡ ᱢᱟ ᱚᱲᱟᱜ᱾ ᱚᱱᱟ ᱛᱮᱜᱮ ᱞᱤᱧ ᱢᱮᱛᱟ ᱠᱤᱱᱟ᱾ ᱪᱮᱫ ᱵᱤᱱ ᱪᱤᱠᱟᱹᱭᱮᱫᱟ ᱟᱹᱵᱤᱱ ᱢᱟ? ᱟᱹᱵᱤᱱ ᱜᱮ ᱜᱟᱞᱢᱟᱨᱟᱣ ᱵᱤᱱ᱾ ᱟᱹᱞᱤᱧ ᱢᱟ ᱛᱟᱭᱚᱢ ᱛᱮ᱾ ᱟᱹᱵᱤᱱ ᱢᱟᱲᱟᱝ ᱠᱚᱜᱼᱟ ᱵᱤᱱ᱾ ᱟᱨ ᱢᱟᱢᱩ᱾ ᱜᱩᱲᱤ ᱠᱷᱚᱱ ᱫᱚ ᱯᱮ ᱟᱞᱚ ᱠᱚᱣᱟ᱾ ᱪᱮᱫ ᱠᱚᱠᱤᱱ ᱚᱛᱟ ᱡᱚᱝᱟ, ᱚᱱᱟ ᱦᱚᱸ ᱵᱟᱵᱚᱱ ᱴᱷᱤᱠᱟᱹᱭᱟ᱾ ᱦᱟᱹᱱᱤ ᱫᱚ ᱵᱟᱵᱚᱱ ᱤᱭᱟᱹᱭᱟ, ᱦᱟᱹᱱᱤ ᱵᱟᱵᱚᱱ ᱤᱭᱟᱹᱭᱟ᱾